ᱮᱴᱟᱜ ᱠᱩᱲᱤ ᱜᱤᱫᱽᱨᱟᱹ ᱥᱮᱫ ᱠᱚᱭᱚᱜ ᱢᱮ, ᱛᱟᱹᱣ ᱨᱮᱦᱚᱸ ᱱᱩᱭ ᱥᱮᱫ ᱫᱚ ᱟᱢ ᱫᱚ ᱟᱞᱚᱢ ᱠᱚᱭᱚᱜᱟ᱾ ᱵᱟᱹᱵᱩ, ᱟᱢ ᱛᱟᱭᱚᱢ ᱢᱮ ᱢᱟᱹᱭ, ᱟᱨ ᱟᱢ ᱛᱟᱭᱚᱢ ᱥᱮᱫ ᱡᱚᱠᱷᱚᱱ ᱜᱮ ᱱᱩᱭ ᱦᱳᱭ, ᱱᱤᱛᱚᱜ ᱚᱱᱟ ᱴᱷᱤᱠ ᱮᱢ ᱞᱟᱹᱭ ᱪᱟᱵᱟ᱾ 10 ᱥᱮᱠᱚᱱᱰ ᱪᱤᱨᱟᱹᱭ ᱢᱮ ᱟᱨ ᱟᱢ ᱞᱚᱴᱟ ᱫᱟᱜ ᱛᱷᱟᱹᱨᱤ ᱦᱤᱡᱩᱜ ᱠᱟᱱ ᱢᱮ᱾ ᱪᱤᱨᱟᱹᱭ ᱢᱮ, ᱪᱷᱟᱲ ᱢᱮ, ᱛᱷᱤᱨᱚᱜ ᱠᱟᱱᱟ᱾ ᱵᱟᱱᱟ ᱦᱚᱲ ᱛᱮ᱾ ᱜᱚᱸᱥᱟᱭ ᱦᱤᱡ ᱦᱚᱴᱚ ᱠᱟᱜ ᱢᱮ᱾ ᱫᱚᱱ ᱯᱟᱨᱚᱢ ᱢᱮ᱾ ᱟᱢ ᱫᱚ ᱟᱫᱚ ᱛᱟᱲᱟᱢ ᱛᱮ ᱛᱟᱭᱚᱢ ᱥᱮᱫ᱾ ᱩᱱᱤᱭᱟᱜ ᱛᱟᱭᱚᱢ ᱛᱮᱫᱚ ᱟᱞᱚᱯᱮ ᱥᱮᱱ ᱦᱚᱪᱚᱣᱟᱭᱟ᱾ ᱟᱢᱨᱮᱱ ᱦᱚᱯᱚᱱ ᱠᱚ ᱡᱮᱢᱚᱱ ᱚᱠᱚᱭ ᱦᱚᱸ ᱟᱞᱚ ᱠᱚ ᱪᱟᱞᱟᱜ ᱢᱟ᱾